ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱥᱟᱢᱟᱝ ᱥᱤᱝᱵᱷᱩᱢ ᱡᱮᱞᱟ ᱨᱮ 26 ᱥᱟᱨᱤᱨᱤᱠ ᱥᱤᱠᱪᱷᱚᱠ ᱠᱚ ᱧᱟᱢ ᱟᱠᱟᱫ ᱠᱚᱣᱟ, ᱚᱱᱟᱨᱮ 16ᱴᱤ ᱭᱩᱯᱤ ᱨᱮᱱ ᱢᱮᱱᱟᱜ ᱠᱚᱣᱟ᱾ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ ᱫᱟᱨᱟᱭ ᱛᱮ ᱦᱟᱭ ᱥᱠᱩᱞ ᱨᱮ ᱥᱟᱨᱤᱨᱤᱠ ᱥᱤᱠᱪᱷᱚᱠ ᱠᱚ ᱵᱚᱦᱟᱞᱤ ᱠᱮᱫ ᱠᱚᱣᱟ᱾ ᱱᱚᱣᱟ ᱨᱮ 26ᱴᱤ ᱢᱟᱪᱮᱫ ᱠᱚᱣᱟᱜ ᱧᱩᱛᱩᱢ ᱢᱮᱱᱟᱜᱼᱟ᱾ ᱱᱚᱣᱟ ᱨᱮᱱᱟᱜ ᱥᱩᱪᱤ ᱫᱚ ᱡᱤᱞᱟ ᱥᱤᱠᱪᱷᱟ ᱵᱤᱵᱷᱟᱜᱽ ᱠᱚ ᱧᱟᱢ ᱟᱠᱟᱫᱼᱟ᱾ 26ᱴᱤ ᱢᱟᱪᱮᱫ ᱨᱮ 16ᱴᱤ ᱫᱚ ᱭᱩᱯᱤ ᱨᱮᱱ, ᱢᱮᱱᱠᱷᱟᱱ ᱪᱟᱨᱴᱤ ᱫᱚ ᱯᱚᱥᱪᱤᱢ ᱵᱚᱝᱜᱟᱞ ᱟᱨ ᱯᱮᱭᱟ ᱫᱚ ᱡᱷᱟᱲᱠᱷᱚᱸᱰ ᱨᱮᱱ ᱟᱨ ᱮᱴᱟᱜ ᱯᱚᱱᱚᱛ ᱨᱮᱱ ᱫᱚ ᱢᱤᱫᱴᱟᱝ ᱠᱟᱛᱮ ᱢᱟᱪᱮᱫ ᱢᱮᱱᱟᱜ ᱠᱚᱣᱟ᱾ ᱱᱩᱠᱩ ᱡᱚᱛᱚ ᱢᱟᱪᱮᱫ ᱠᱚᱣᱟᱜ ᱠᱟᱣᱩᱱᱥᱮᱞᱤᱝ ᱫᱚ 26 ᱡᱩᱞᱟᱭ ᱦᱤᱞᱳᱜ ᱦᱩᱭ ᱮᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱥᱟᱢᱟᱝ ᱥᱤᱝᱵᱷᱩᱢ ᱨᱮ 26ᱴᱤ ᱢᱟᱪᱮᱫ ᱨᱮ ᱢᱟᱛᱨᱚ ᱯᱮᱭᱟ ᱢᱟᱪᱮᱫ ᱡᱷᱟᱲᱠᱷᱚᱸᱰ ᱨᱮᱱ ᱢᱟᱪᱮᱫ ᱢᱮᱱᱟᱜ ᱠᱚᱣᱟ᱾ ᱚᱱᱟ ᱞᱟᱹᱜᱤᱫ ᱛᱮ ᱡᱷᱟᱲᱠᱷᱚᱸᱰ ᱨᱮ 1932 ᱨᱮᱱᱟᱜ ᱥᱛᱷᱟᱱ ᱱᱤᱛᱤ ᱫᱚ ᱟᱹᱰᱤ ᱜᱮ ᱞᱟᱹᱠᱛᱤᱭᱟ᱾ ᱡᱷᱟᱲᱠᱷᱚᱸᱰ ᱨᱮ 3712 ᱩᱨᱫᱩ ᱥᱤᱠᱪᱷᱚᱠ ᱠᱚ ᱵᱟᱦᱟᱞᱤᱜᱼᱟ᱾ ᱵᱚᱨᱛᱚᱢᱟᱱ ᱨᱮᱫᱚ 4401 ᱯᱚᱫᱽ ᱨᱮ 689 ᱜᱮᱠᱚ ᱠᱟᱹᱢᱤ ᱠᱟᱱᱟ᱾ ᱚᱱᱟᱨᱮ 3712ᱴᱤ ᱩᱨᱫᱩ ᱢᱟᱪᱮᱫ ᱠᱚ ᱵᱟᱦᱟᱞᱤ ᱠᱚᱣᱟ᱾ ᱱᱚᱣᱟ ᱞᱟᱹᱜᱤᱫ ᱥᱤᱠᱪᱷᱟ ᱵᱤᱵᱷᱟᱜᱽ ᱫᱚ ᱠᱷᱟᱹᱞᱤ ᱯᱚᱫᱽ ᱨᱮᱱᱟᱜ ᱨᱤᱯᱳᱨᱴ ᱮ ᱠᱷᱚᱡᱚᱜ ᱠᱟᱱᱟ᱾ ᱨᱤᱯᱳᱨᱴ ᱨᱮᱠᱚ ᱠᱷᱚᱡᱚᱜ ᱠᱟᱱᱟ ᱡᱮ 10ᱴᱤ ᱯᱟᱹᱴᱷᱩᱣᱟᱹ ᱨᱮ ᱢᱤᱫᱴᱟᱝ ᱩᱨᱫᱩ ᱢᱟᱪᱮᱫ ᱠᱚ ᱵᱟᱦᱟᱞᱤ ᱠᱚᱣᱟ᱾ ᱱᱚᱣᱟ ᱨᱤᱯᱳᱨᱴ ᱡᱚᱢᱟ ᱯᱚᱨᱮ ᱟᱨᱦᱚᱸ ᱱᱟᱣᱟᱱᱟᱜ ᱱᱤᱭᱩᱠᱛᱤ ᱯᱨᱚᱠᱨᱤᱭᱟ ᱠᱚ ᱮᱦᱚᱵᱟ᱾ ᱡᱷᱟᱲᱠᱷᱚᱸᱰ ᱯᱚᱱᱚᱛ ᱨᱮᱫᱚ ᱡᱷᱟᱲᱠᱷᱚᱸᱰ ᱯᱨᱚᱥᱤᱠᱥᱤᱛ ᱯᱨᱟᱛᱷᱚᱢᱤᱠ ᱥᱤᱠᱪᱷᱚᱠ ᱥᱚᱝᱭᱩᱠᱛ ᱯᱚᱨᱤᱠᱠᱷᱟ ᱫᱟᱨᱟᱭ ᱛᱮ 26,001 ᱢᱟᱪᱮᱫ ᱠᱚ ᱵᱟᱦᱟᱞᱤ ᱨᱮᱱᱟᱜ ᱵᱤᱜᱽᱜᱟᱯᱚᱱ ᱮ ᱚᱰᱚᱠ ᱟᱠᱟᱫᱼᱟᱭ᱾ ᱪᱟᱭᱵᱟᱥᱟ ᱨᱤᱱᱤᱡ ᱟᱹᱫᱤᱵᱟᱹᱥᱤ ᱛᱤᱨᱟᱱᱫᱟᱡᱽ ᱨᱤᱛᱟ ᱥᱟᱣᱭᱟ ᱫᱚ ᱫᱤᱥᱚᱢ ᱨᱮᱱᱟᱜ ᱢᱟᱹᱱ ᱮ ᱵᱟᱲᱦᱟᱣ ᱟᱠᱟᱫᱼᱟᱭ᱾ ᱱᱚᱣᱟ ᱫᱚ ᱟᱵᱚ ᱟᱹᱫᱤᱵᱟᱹᱥᱤ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱪᱤᱱ ᱫᱤᱥᱚᱢ ᱨᱮ ᱦᱩᱭᱩᱜ ᱠᱟᱱ ᱣᱟᱨᱞᱰ ᱭᱩᱱᱤᱵᱷᱟᱨᱥᱤᱴᱤ ᱜᱮᱢ ᱨᱮ ᱛᱤᱨᱟᱱᱫᱟᱡᱽ ᱥᱮ ᱵᱮᱡᱷᱟ ᱛᱩᱧ ᱨᱮ ᱯᱚᱥᱪᱤᱢ ᱥᱤᱝᱵᱷᱩᱢ ᱨᱤᱱᱤᱡ ᱛᱟᱱᱛᱱᱚᱜᱚᱨ ᱯᱨᱚᱠᱷᱚᱸᱰ ᱨᱤᱱᱤᱡ ᱨᱤᱛᱟ ᱥᱟᱣᱭᱟ ᱫᱚ ᱠᱟᱸᱥᱟ ᱯᱚᱫᱚᱠ ᱮ ᱡᱤᱛᱠᱟᱹᱨ ᱟᱠᱟᱱᱟᱭ᱾ ᱱᱚᱣᱟ ᱯᱚᱫᱚᱠ ᱫᱚ ᱛᱤᱨᱟᱱᱫᱟᱡᱤ ᱨᱮᱱᱟᱜ ᱢᱚᱦᱤᱞᱟ ᱨᱤᱠᱟᱨᱵᱷ ᱨᱮ ᱧᱟᱢ ᱟᱠᱟᱫᱼᱟᱭ᱾ ᱨᱤᱛᱟ ᱫᱚ ᱢᱚᱦᱤᱞᱟ ᱨᱤᱠᱟᱨᱵᱷ ᱴᱤᱢ ᱥᱯᱚᱨᱫᱷᱟ ᱨᱮᱱᱟᱜ ᱯᱷᱟᱭᱱᱟᱞ ᱨᱮ ᱯᱷᱨᱟᱱᱥ ᱥᱟᱞᱟᱜ ᱢᱩᱠᱟᱵᱚᱞᱟ ᱛᱩᱞᱩᱡ 5-4 ᱛᱮ ᱦᱟᱨᱟᱣ ᱮᱱᱟᱭ᱾ World Police and Fire Games 2023 Canada ᱨᱮ ᱦᱩᱭᱩᱜ ᱠᱟᱱ 75 ᱫᱤᱥᱚᱢ ᱨᱮᱱ ᱠᱷᱤᱞᱟᱲᱤ ᱵᱷᱟᱜᱽ ᱠᱚ ᱦᱟᱛᱟᱣ ᱟᱠᱟᱫᱼᱟ, ᱡᱟᱦᱟᱸ ᱨᱮ 55 ᱠᱮᱡᱤ ᱨᱮ ᱵᱷᱟᱨᱚᱛ ᱯᱟᱦᱴᱟ ᱠᱷᱚᱱ ᱡᱷᱟᱲᱠᱷᱚᱸᱰ ᱨᱮᱱᱟᱜ ᱜᱚᱭᱞᱠᱮᱨᱟ ᱟᱛᱳ ᱨᱤᱱᱤᱡ ᱥᱚᱱᱛᱳᱥ ᱵᱳ ᱵᱟᱝᱠᱟ ᱫᱚ ᱵᱟᱨᱭᱟ ᱥᱚᱱ ᱯᱚᱫᱚᱠ ᱮ ᱡᱤᱛᱠᱟᱹᱨ ᱟᱠᱟᱱᱟᱭ᱾ ᱱᱩᱭ ᱫᱚ ᱡᱤᱛᱠᱟᱹᱨ ᱠᱟᱛᱮ ᱫᱤᱥᱚᱢ ᱨᱮᱱᱟᱜ ᱧᱩᱛᱩᱢ ᱟᱨ ᱟᱹᱫᱤᱵᱟᱹᱥᱤ ᱥᱚᱢᱟᱡᱽ ᱠᱚᱣᱟᱜ ᱧᱩᱛᱩᱢ ᱮ ᱢᱟᱨᱥᱟᱞ ᱠᱮᱫᱼᱟ᱾ ᱥᱚᱱᱛᱳᱥ ᱵᱳ ᱵᱟᱝᱠᱟ ᱫᱚ ᱯᱳᱭᱞᱳ ᱟᱹᱫᱤᱵᱟᱹᱥᱤ ᱟᱱᱛᱚᱨᱨᱟᱥᱴᱨᱤᱭᱚ ᱵᱚᱰᱤ ᱵᱤᱞᱰᱟᱨ ᱠᱟᱱᱟᱭ, ᱡᱟᱦᱟᱸᱭ ᱫᱚ ᱵᱟᱨᱭᱟ ᱜᱳᱞᱰ ᱢᱮᱰᱟᱞ ᱮ ᱡᱤᱛᱠᱟᱹᱨ ᱟᱠᱟᱱᱟᱭ᱾ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱱᱤᱭᱩ ᱫᱤᱞᱞᱤ ᱯᱟᱦᱴᱟ ᱠᱷᱚᱱ ᱫᱚ 7 ᱟᱜᱚᱥᱴ ᱵᱷᱟᱨᱚᱛ ᱵᱚᱱᱫᱷ ᱠᱚ ᱦᱚᱦᱚ ᱟᱠᱟᱫᱼᱟ᱾ ᱱᱚᱣᱟ ᱵᱚᱱᱫᱷ ᱫᱚ ᱚᱱᱟ ᱞᱟᱹᱜᱤᱫ ᱠᱚ ᱦᱚᱦᱚ ᱟᱠᱟᱫᱼᱟ ᱡᱮ ᱟᱹᱫᱤᱵᱟᱹᱥᱤ ᱠᱚ ᱪᱮᱛᱟᱱ ᱨᱮ ᱦᱩᱭᱩᱜ ᱠᱟᱱ ᱚᱛᱛᱟᱪᱟᱨ, ᱟᱹᱫᱤᱵᱟᱹᱥᱤ ᱠᱚ ᱵᱤᱨᱩᱫᱽ ᱨᱮ ᱱᱤᱭᱚᱢ ᱠᱟᱹᱱᱩᱱ ᱠᱚ ᱵᱮᱱᱟᱣᱮᱫ ᱠᱷᱟᱹᱛᱤᱨ 7 ᱟᱜᱚᱥᱴ ᱫᱚ ᱵᱷᱟᱨᱚᱛ ᱵᱚᱱᱫᱷ ᱨᱮᱱᱟᱜ ᱠᱚ ᱟᱦᱣᱟᱱ ᱟᱠᱟᱫᱼᱟ᱾ ᱱᱚᱣᱟ ᱥᱟᱯᱳᱨᱴ ᱨᱮᱫᱚ ᱢᱮᱱᱟᱜ ᱠᱚᱣᱟ ᱵᱷᱟᱨᱚᱛ ᱢᱩᱠᱛᱤ ᱢᱳᱨᱪᱟ, ᱵᱚᱦᱩᱡᱚᱱ ᱠᱨᱟᱱᱛᱤ ᱢᱳᱨᱪᱟ᱾ ᱱᱚᱣᱟ ᱦᱚᱸ ᱠᱷᱚᱵᱚᱨ ᱫᱚ ᱧᱟᱢ ᱟᱠᱟᱱᱟ ᱥᱳᱥᱟᱞ ᱢᱤᱰᱤᱭᱟ ᱠᱷᱚᱱ ᱜᱮ᱾ ᱚᱞᱪᱤᱠᱤ ᱵᱤᱨᱳᱫᱷᱤ ᱠᱚᱫᱚ 5 ᱟᱜᱚᱥᱴ 2023 ᱦᱤᱞᱳᱜ ᱵᱤᱥᱟᱞ ᱫᱷᱟᱨᱱᱟ ᱯᱨᱚᱫᱚᱨᱥᱚᱱ ᱞᱟᱹᱜᱤᱫ ᱟᱠᱚ᱾ ᱱᱚᱣᱟ ᱫᱷᱟᱨᱱᱟ ᱫᱚ ᱦᱩᱭᱩᱜᱼᱟ ᱰᱤᱥᱤ ᱪᱚᱠ ᱫᱩᱢᱠᱟ ᱨᱮ᱾ ᱞᱟᱹᱭ ᱦᱚᱪᱚ ᱟᱠᱟᱫ ᱟᱠᱚ ᱡᱮ ᱫᱮᱵᱽᱱᱟᱜᱚᱨᱤ ᱞᱤᱯᱤ ᱥᱮ ᱥᱟᱱᱛᱟᱞ ᱯᱟᱨᱜᱟᱱᱟ ᱠᱮ ᱥᱩᱫᱷ ᱥᱟᱱᱛᱟᱞᱤ ᱵᱷᱟᱥᱟ ᱠᱚ ᱵᱟᱪᱟᱱᱟ ᱦᱮ, ᱵᱮᱲᱵᱟ ᱚᱞᱪᱤᱠᱤ ᱞᱤᱯᱤ ᱠᱚ ᱵᱷᱟᱜᱟᱱᱟ ᱦᱮ᱾ ᱱᱚᱣᱟ ᱫᱷᱟᱨᱱᱟ ᱯᱨᱚᱫᱚᱨᱥᱚᱱ ᱫᱚᱠᱚ ᱥᱟᱯᱲᱟᱣ ᱟᱠᱟᱫᱼᱟ ᱥᱟᱱᱛᱟᱞ ᱯᱟᱨᱜᱟᱱᱟ ᱥᱴᱩᱰᱮᱱᱴ ᱤᱭᱩᱱᱤᱭᱚᱱ ᱫᱩᱢᱠᱟ ᱠᱚᱣᱟᱜ ᱟᱹᱭᱩᱨ ᱛᱮ᱾ ᱥᱟᱱᱛᱟᱲ ᱛᱮᱫᱚ ᱠᱚ ᱢᱮᱱ ᱦᱚᱪᱚ ᱟᱠᱟᱫᱼᱟ ᱡᱮ ᱫᱮᱵᱽᱱᱟᱜᱚᱨᱤ ᱥᱟᱱᱛᱟᱞᱤ ᱡᱤᱱᱫᱟᱵᱟᱫᱽ, ᱪᱤᱨᱜᱟᱹᱞᱚᱜ ᱯᱮ ᱵᱚᱭᱦᱟ, ᱮᱵᱷᱮᱱᱚᱜ ᱯᱮ, ᱟᱨᱦᱚᱸ ᱢᱤᱫ ᱫᱷᱟᱣ ᱦᱩᱞ ᱫᱚ ᱥᱮᱴᱮᱨᱮᱱᱟ᱾ ᱯᱟᱹᱦᱤᱞ ᱦᱩᱞ ᱫᱚ ᱦᱟᱥᱟ ᱞᱟᱹᱜᱤᱫ, ᱫᱚᱥᱟᱨ ᱦᱩᱞ ᱫᱚ ᱵᱷᱟᱥᱟ ᱞᱟᱹᱜᱤᱫ᱾ ᱟᱯᱮ ᱯᱮ ᱧᱮᱞ ᱫᱟᱲᱮᱭᱟᱜ ᱠᱟᱱᱟ ᱡᱮ ᱚᱞᱪᱤᱠᱤ ᱵᱤᱨᱳᱫᱷ ᱞᱟᱹᱜᱤᱫ ᱪᱮᱫ ᱞᱮᱠᱟ ᱠᱚ ᱪᱷᱩᱴᱟᱹᱣ ᱟᱠᱟᱱᱟ ᱚᱞᱪᱤᱠᱤ ᱵᱤᱨᱳᱫᱷᱤ ᱠᱚ᱾ ᱚᱞᱪᱤᱠᱤ ᱵᱤᱨᱳᱫᱷᱤ ᱠᱚ, ᱟᱯᱮ ᱠᱚᱧ ᱢᱮᱛᱟ ᱯᱮᱭᱟ ᱡᱮ ᱡᱚᱛᱚ ᱵᱷᱟᱥᱟ ᱨᱮᱱᱟᱜ ᱞᱤᱯᱤ ᱫᱚ ᱥᱚᱨᱮᱥᱟ, ᱫᱮᱵᱽᱱᱟᱜᱚᱨᱤ ᱦᱚᱸ ᱥᱚᱨᱮᱥᱟ, ᱨᱳᱢᱟᱱ ᱦᱚᱸ ᱥᱚᱨᱮᱥᱟ, ᱚᱱᱠᱟᱜᱮ ᱚᱞᱪᱤᱠᱤ ᱦᱚᱸ ᱥᱚᱨᱮᱥ ᱜᱮᱭᱟ᱾ ᱟᱯᱮ ᱡᱩᱫᱤ ᱚᱞᱪᱤᱠᱤ ᱛᱮ ᱵᱟᱝ ᱯᱟᱲᱦᱟᱜ ᱥᱟᱱᱟᱭᱮᱫ ᱯᱮᱭᱟ, ᱟᱞᱚᱯᱮ ᱯᱟᱲᱦᱟᱜᱼᱟ, ᱫᱮᱵᱽᱱᱟᱜᱚᱨᱤ ᱛᱮᱜᱮ ᱯᱟᱲᱦᱟᱜ ᱯᱮ᱾ ᱚᱞᱪᱤᱠᱤ ᱫᱚ ᱟᱞᱚᱯᱮ ᱵᱤᱨᱳᱫᱷᱟ᱾ ᱡᱟᱦᱟᱸᱭ ᱠᱚ ᱚᱞᱪᱤᱠᱤ ᱛᱮ ᱯᱟᱲᱦᱟᱜ ᱥᱟᱱᱟᱭᱮᱫ ᱠᱚᱣᱟ, ᱯᱟᱲᱦᱟᱣ ᱦᱚᱪᱚ ᱟᱠᱚ ᱯᱮ᱾ ᱚᱱᱠᱟᱜᱮ ᱟᱯᱮ ᱦᱚᱸ ᱫᱮᱵᱽᱱᱟᱜᱚᱨᱤ ᱛᱮᱜᱮ ᱯᱟᱲᱦᱟᱜ ᱯᱮ᱾